ᱵᱟᱦᱟ ᱫᱚ ᱩᱱᱤ ᱜᱮ ᱮᱢᱟᱭ ᱢᱮ, ᱡᱟᱦᱟᱸᱭ ᱡᱚᱛᱚᱱ ᱛᱮ ᱫᱚᱦᱚ ᱫᱟᱲᱮᱭᱟᱜᱼᱟ᱾ ᱥᱚᱢᱚᱭ ᱦᱚᱸ ᱩᱱᱤ ᱜᱮ ᱮᱢᱟᱭ ᱢᱮ, ᱡᱟᱦᱟᱸᱭ ᱛᱟᱺᱜᱤ ᱨᱮᱱᱟᱝ ᱜᱚᱱᱚᱝ ᱮ ᱵᱟᱲᱟᱭᱟ᱾ ᱩᱱᱤ ᱜᱮ ᱫᱩᱠ ᱮᱢᱟᱭ ᱢᱮ, ᱡᱟᱦᱟᱸᱭ ᱞᱟᱸᱫᱟᱭ ᱪᱮᱫ ᱟᱠᱟᱫᱼᱟ᱾ ᱢᱚᱱᱮ ᱦᱚᱸ ᱩᱱᱤ ᱜᱮ ᱮᱢᱟᱭ ᱢᱮ, ᱡᱟᱦᱟᱸᱭ ᱨᱟᱹᱯᱩᱫ ᱵᱟᱭ ᱵᱟᱲᱟᱭᱟ᱾ ᱫᱷᱚᱱ ᱱᱟᱥᱟᱣᱜᱼᱟ ᱡᱩᱣᱟᱹ ᱛᱮ, ᱟᱹᱠᱤᱞ ᱱᱟᱥᱟᱣᱜᱼᱟ ᱨᱟᱸᱜᱟᱣ ᱛᱮ, ᱫᱟᱲᱮ ᱱᱟᱥᱟᱣᱜᱼᱟ ᱟᱡᱟᱨ ᱛᱮ, ᱜᱷᱟᱨᱚᱸᱡᱽ ᱱᱟᱥᱟᱣᱜᱼᱟ ᱡᱷᱚᱜᱽᱲᱟ ᱛᱮ, ᱯᱮᱲᱟ ᱠᱚ ᱱᱟᱥᱟᱣᱜᱼᱟ ᱮᱲᱮ ᱛᱮ, ᱟᱹᱛᱩ ᱱᱟᱥᱟᱣᱜᱼᱟ ᱦᱤᱸᱥᱟᱹ ᱛᱮ, ᱟᱨ ᱡᱤᱣᱤ ᱱᱟᱥᱟᱣᱜᱼᱟ ᱞᱟᱞᱚᱪ ᱛᱮ᱾ ᱵᱟᱢ ᱛᱚᱞ ᱫᱚᱦᱚ ᱫᱟᱲᱮᱭᱟᱜᱼᱟ ᱥᱚᱢᱚᱭ, ᱵᱟᱢ ᱧᱟᱢ ᱨᱩᱣᱟᱹᱲ ᱫᱟᱲᱮᱭᱟᱜᱼᱟ ᱱᱟᱜᱟᱢ, ᱵᱟᱢ ᱵᱟᱰᱟᱭ ᱫᱟᱲᱮᱭᱟᱜᱼᱟ ᱟᱜᱟᱢ, ᱵᱟᱢ ᱪᱤᱱᱦᱟᱹᱣ ᱫᱟᱲᱮᱭᱟᱭᱟ ᱢᱟᱹᱱᱢᱤ, ᱵᱟᱢ ᱦᱤᱲᱤᱧ ᱫᱟᱲᱮᱭᱟᱜᱼᱟ ᱫᱩᱞᱟᱹᱲ, ᱵᱟᱢ ᱠᱤᱨᱤᱧ ᱫᱟᱲᱮᱭᱟᱜᱼᱟ ᱢᱚᱱᱮ, ᱟᱨ ᱵᱟᱢ ᱟᱠᱚᱴ ᱫᱟᱲᱮᱭᱟᱜᱼᱟ ᱜᱩᱡᱩᱜ᱾ ᱚᱱᱛᱚᱨ ᱨᱮ ᱚᱠᱚᱭ ᱞᱟᱹᱜᱤᱫ ᱢᱤᱫ ᱫᱷᱟᱣ ᱫᱚᱞᱟᱱᱮᱢ ᱵᱮᱱᱟᱣᱟᱱ ᱠᱷᱟᱱ, ᱚᱱᱟ ᱫᱚ ᱵᱟᱝ ᱨᱟᱹᱯᱩᱫ ᱨᱩᱣᱟᱹᱲ ᱫᱟᱲᱮᱠᱚᱜᱼᱟ᱾ ᱪᱮᱫᱟᱜ ᱪᱮ ᱚᱱᱟ ᱫᱚᱞᱟᱱ ᱦᱟᱥᱟ ᱵᱟᱹᱞᱤ ᱥᱤᱢᱮᱱᱴ ᱛᱮᱫᱚ ᱵᱟᱝ, ᱵᱮᱱᱟᱣ ᱠᱚᱜᱼᱟ ᱯᱟᱹᱛᱭᱟᱹᱣ, ᱵᱷᱚᱨᱥᱟ ᱟᱨ ᱫᱩᱞᱟᱹᱲ ᱛᱮ᱾ ᱟᱰᱵᱷᱟᱭᱤᱥ ᱮᱢ ᱫᱚ ᱟᱞᱜᱟ ᱜᱮᱭᱟ, ᱢᱮᱱᱠᱷᱟᱱ ᱚᱱᱟ ᱠᱟᱹᱢᱤ ᱯᱩᱨᱟᱹᱣ ᱫᱚ ᱟᱹᱰᱤ ᱟᱸᱴᱟ᱾ ᱡᱟᱹᱲᱤ ᱫᱟᱜ ᱟᱨ ᱥᱤᱛᱩᱝ ᱢᱮᱥᱟ ᱞᱮᱱᱠᱷᱟᱱ ᱞᱤᱴᱟᱹᱜ ᱵᱮᱱᱟᱜᱼᱟ, ᱚᱱᱠᱟᱜᱮ ᱥᱩᱠ ᱟᱨ ᱫᱩᱠ ᱢᱮᱥᱟ ᱞᱮᱱᱠᱷᱟᱱ ᱡᱤᱵᱚᱱ ᱦᱚᱸ ᱱᱟᱯᱟᱭᱚᱜᱼᱟ, ᱮᱭᱟᱭ ᱵᱚᱨᱚᱱ ᱛᱮ ᱥᱟᱡᱟᱣ ᱜᱮ᱾ ᱞᱤᱠᱷᱚᱱ ᱟᱨ ᱚᱱᱛᱚᱨ ᱛᱤᱥ ᱦᱚᱸ ᱵᱟᱹᱠᱤᱱ ᱢᱤᱫᱚᱜᱼᱟ, ᱪᱮᱫᱟᱜ ᱡᱮ ᱚᱠᱚᱭ ᱞᱤᱠᱷᱚᱱ ᱨᱮ ᱢᱮᱱᱟᱭᱟ, ᱩᱱᱤ ᱚᱱᱛᱚᱨ ᱨᱮ ᱵᱟᱭ ᱛᱟᱦᱮᱱᱟ, ᱟᱨ ᱚᱠᱚᱭ ᱚᱱᱛᱚᱨ ᱨᱮ ᱢᱮᱱᱟᱭᱟ, ᱩᱱᱤ ᱫᱚ ᱞᱤᱠᱷᱚᱱ ᱨᱮᱜᱮ ᱵᱟᱹᱱᱩᱜ ᱮᱭᱟ᱾ ᱟᱨ ᱠᱚᱠᱚ ᱵᱚᱫᱚᱞᱚᱜ ᱠᱟᱱᱟ ᱥᱮ ᱵᱟᱝ, ᱟᱞᱚᱢ ᱧᱮᱞ ᱠᱚᱣᱟ, ᱟᱢ ᱜᱮ ᱵᱚᱫᱚᱞᱚᱜ ᱢᱮ, ᱫᱷᱟᱹᱨᱛᱤ ᱵᱷᱟᱜᱮ ᱨᱩᱣᱟᱹᱲᱚᱜᱼᱟ᱾ ᱛᱤᱱ ᱛᱤᱱ ᱨᱮ ᱚᱠᱚᱭ ᱠᱚᱣᱟᱜ ᱞᱟᱸᱫᱟ ᱦᱚᱸ ᱢᱤᱪᱷᱟᱹ ᱜᱮᱭᱟ, ᱚᱱᱟᱛᱮ ᱦᱚᱲ ᱠᱚ ᱵᱤᱪᱟᱹᱨ ᱫᱚ ᱵᱟᱝ, ᱥᱩᱢᱡᱷᱟᱹᱣ ᱪᱮᱫᱚᱜ ᱢᱮ᱾ ᱢᱤᱫ ᱫᱤᱱᱟᱜ ᱠᱟᱛᱷᱟ, ᱢᱮᱫ ᱢᱮᱫ ᱫᱟᱜ ᱮ ᱠᱩᱞᱤ ᱠᱮᱫᱮᱭᱟ, "ᱟᱨᱮ, ᱠᱚᱥᱴᱚ ᱢᱟ ᱤᱧᱤᱧ ᱟᱹᱭᱠᱟᱹᱣᱮᱫᱼᱟ, ᱟᱢ ᱪᱮᱫᱟᱜ ᱮᱢ ᱡᱚᱨᱚ ᱦᱤᱡᱩᱜ ᱠᱟᱱᱟ?" ᱢᱮᱫ ᱫᱟᱜ ᱮ ᱨᱚᱲ ᱨᱩᱣᱟᱹᱲ ᱠᱮᱫᱟ, "ᱟᱢ ᱜᱮᱥᱮ ᱫᱩᱠ ᱠᱚᱥᱴᱚᱢ ᱥᱟᱦᱟᱣ ᱫᱟᱲᱮᱭᱟᱜ ᱠᱟᱱᱟ, ᱤᱧ ᱫᱚ ᱪᱤᱠᱟᱹᱧ ᱥᱟᱦᱟᱣᱟ? ᱪᱮᱫᱟᱜ ᱪᱮ ᱟᱢ ᱢᱮᱱᱟᱢᱟ ᱢᱮᱱᱛᱮ ᱤᱧ ᱢᱤᱱᱟᱹᱧᱟ, ᱟᱢ ᱵᱟᱢ ᱛᱟᱦᱮᱱ ᱠᱷᱟᱱ ᱤᱧ ᱚᱦᱚᱧ ᱛᱟᱦᱮᱸ ᱠᱮᱭᱟ᱾" ᱡᱤᱵᱚᱱ ᱨᱮ ᱢᱮᱫ ᱫᱟᱜ ᱡᱚᱛᱚ ᱠᱷᱚᱱ ᱵᱷᱟᱜᱮ ᱜᱟᱛᱮ ᱫᱚ᱾ ᱟᱢᱟᱜ ᱫᱩᱠ ᱚᱠᱛᱮ ᱚᱠᱚᱭ ᱥᱮᱴᱮᱨᱮᱱ ᱥᱮ ᱵᱟᱝ, ᱢᱮᱱᱠᱷᱟᱱ ᱢᱮᱫ ᱫᱟᱜ ᱦᱤᱡᱩᱜ ᱛᱮ ᱟᱢᱟᱜ ᱢᱮᱫ ᱦᱟᱣᱟᱭ ᱟᱵ ᱠᱟᱜ ᱛᱟᱢᱟ᱾